ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱥᱟᱵᱫᱷᱟᱱ ᱵᱚᱱ ᱛᱟᱦᱮᱱᱟ ᱵᱤᱨ ᱫᱷᱟᱨᱮ ᱦᱚᱲ ᱠᱚᱫᱚ, ᱡᱮᱢᱚᱱ ᱟᱞᱮ ᱡᱟᱦᱟᱸ ᱞᱮᱠᱟ ᱢᱮᱱᱟᱜ ᱞᱮᱭᱟ, ᱟᱞᱮᱭᱟᱜ ᱟᱹᱛᱩ ᱫᱚ ᱦᱟᱸᱜ ᱵᱤᱨ ᱫᱷᱟᱨᱮ ᱠᱚᱨᱮ, ᱚᱱᱠᱟᱜᱮ ᱵᱩᱨᱩ ᱫᱷᱟᱨᱮ ᱠᱚᱨᱮᱱ ᱦᱚᱸ ᱟᱹᱰᱤ ᱥᱟᱵᱫᱷᱟᱱ ᱵᱚᱱ ᱛᱟᱦᱮᱱᱟ᱾ ᱪᱮᱫᱟᱜ ᱥᱮ ᱱᱮᱛᱟᱨ ᱫᱚ ᱧᱤᱫᱟᱹ ᱵᱮᱲᱟ ᱪᱮᱫ, ᱫᱤᱱ ᱵᱮᱲᱟ ᱪᱮᱫ, ᱢᱟᱱᱮ ᱪᱮᱫ ᱦᱚᱸ ᱠᱳᱱᱳ ᱜᱮᱨᱮᱱᱴᱤ ᱵᱟᱹᱱᱩᱜᱼᱟ᱾ ᱦᱟᱹᱛᱤ ᱥᱟᱨᱟ ᱜᱷᱟᱹᱲᱤ ᱠᱚ ᱫᱟᱬᱟ ᱵᱟᱲᱟᱭᱮᱫᱼᱟ᱾ ᱢᱟᱱᱮ ᱟᱹᱰᱤ ᱦᱟᱦᱟᱲᱟ ᱵᱩᱡᱷᱟᱹᱜᱼᱟ, ᱥᱤᱧ ᱵᱮᱲᱟ ᱢᱟᱱᱮ ᱡᱟᱹᱯᱩᱫᱮᱜᱼᱟᱭ, ᱦᱟᱱᱮ ᱛᱟᱞᱟᱝ ᱮ ᱥᱮᱴᱮᱨ ᱠᱟᱣᱟᱫ ᱢᱮᱭᱟᱭ ᱦᱟᱹᱛᱤ ᱫᱩᱣᱟᱹᱨ ᱴᱷᱮᱡ, ᱪᱷᱟᱴᱠᱟ ᱴᱷᱮᱱ᱾ ᱢᱩᱥᱠᱤᱞ ᱜᱮᱢ ᱵᱩᱡᱷᱟᱹᱣ ᱪᱟᱵᱟᱭᱟ᱾ ᱢᱟᱱᱮ ᱦᱚᱲ ᱠᱚ ᱪᱟᱞᱟᱜ ᱦᱤᱡᱩᱜ ᱦᱚᱲ ᱵᱟᱝ ᱠᱚ ᱴᱷᱤᱠᱟᱹ ᱠᱟᱜᱼᱟ ᱡᱮ ᱦᱟᱹᱛᱤ ᱢᱮᱱᱟᱭᱟ᱾ ᱱᱚᱝᱠᱟᱱ ᱡᱟᱭᱜᱟ ᱨᱮ ᱛᱤᱸᱜᱩ ᱟᱠᱟᱱᱟᱭ, ᱯᱩᱨᱟᱹ ᱴᱚᱨᱱᱤᱝ ᱡᱟᱭᱜᱟ ᱨᱮ᱾ ᱦᱟᱱᱛᱮ ᱠᱷᱚᱡ ᱦᱚᱲ ᱠᱚ ᱦᱤᱡᱩᱜ ᱠᱟᱱᱟ, ᱛᱟᱹᱠᱤᱡᱚᱜ ᱠᱟᱱᱟ ᱠᱚ, ᱱᱟᱛᱮ ᱠᱷᱚᱡ ᱠᱚ ᱦᱤᱡᱩᱜ ᱠᱟᱱᱟ, ᱛᱟᱹᱠᱤᱡᱚᱜ ᱠᱟᱱᱟ ᱠᱚ᱾ ᱢᱟᱱᱮ ᱛᱟᱹᱠᱤᱡᱚᱜ ᱞᱮᱠᱟ ᱵᱟᱠᱚ ᱛᱟᱹᱠᱤᱡ ᱟᱠᱟᱱᱟ᱾ ᱟᱫᱚ ᱡᱩᱫᱤ ᱱᱟᱥᱮᱱᱟᱜ ᱥᱯᱤᱰ ᱧᱚᱜ ᱛᱮᱠᱚ ᱦᱮᱡ ᱠᱚᱜᱼᱟ, ᱱᱩᱠᱩ ᱡᱮ ᱱᱮᱛᱟᱨ ᱠᱚ ᱪᱷᱟᱯᱨᱟ ᱠᱚᱲᱟ ᱠᱚ ᱡᱟᱦᱟᱸ ᱞᱮᱠᱟ ᱠᱚ ᱪᱟᱹᱞᱩᱭᱟ ᱥᱮ ᱜᱟᱹᱰᱤ, ᱤᱱᱟᱹᱜ ᱥᱯᱤᱰ ᱡᱩᱫᱤ ᱠᱚ ᱦᱮᱡ ᱠᱚᱜᱼᱟ, ᱛᱚᱵᱮ ᱯᱩᱨᱟᱹ ᱦᱟᱹᱛᱤ ᱥᱟᱞᱟᱜ ᱯᱩᱨᱟᱹ ᱥᱟᱢᱱᱟ ᱥᱟᱢᱱᱤ ᱯᱩᱨᱟᱹ ᱛᱟᱹᱠᱤᱡ ᱪᱷᱤᱱ ᱪᱷᱚᱛᱚᱨ ᱩᱛᱟᱹᱨ ᱠᱚᱜᱼᱟ ᱠᱚ᱾ ᱟᱫᱚ ᱦᱩᱭ ᱠᱚᱜᱼᱟ, ᱚᱱᱠᱟ ᱵᱟᱠᱚ ᱪᱟᱹᱞᱩ ᱠᱟᱜᱼᱟ, ᱱᱚᱨᱢᱟᱞ ᱫᱷᱟᱨᱟ ᱪᱟᱹᱞᱩ ᱵᱟᱲᱟ ᱠᱟᱛᱮᱫ ᱠᱚ ᱦᱤᱡᱩᱜ ᱠᱟᱱ ᱛᱟᱦᱮᱸᱜᱼᱟ, ᱥᱟᱢᱱᱟ ᱥᱟᱢᱱᱤ ᱟᱠᱟᱱᱟ ᱠᱚ, ᱦᱟᱱᱛᱮ ᱱᱟᱛᱮ ᱠᱚ ᱤᱫᱤ ᱠᱟᱜᱼᱟ ᱵᱟᱭᱤᱠ᱾ ᱢᱟᱱᱮ ᱟᱹᱰᱤ ᱢᱩᱥᱠᱤᱞ, ᱟᱹᱰᱤ ᱦᱟᱦᱟᱲᱟ ᱜᱮ ᱵᱩᱡᱷᱟᱹᱜᱼᱟ᱾ ᱚᱱᱟ ᱯᱷᱩᱴᱮᱡᱽ ᱱᱟᱥᱮᱱᱟᱜ ᱤᱧ ᱧᱮᱞ ᱦᱚᱪᱚ ᱯᱮ ᱛᱟᱵᱚᱱᱟ, ᱵᱟᱫ ᱵᱟᱹᱠᱤ ᱟᱹᱰᱤ ᱱᱟᱯᱟᱭ ᱠᱟᱛᱷᱟ ᱤᱧ ᱞᱟᱹᱭ ᱞᱟᱹᱜᱤᱫᱼᱟ᱾ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱦᱮᱱᱟᱜ ᱢᱟᱥᱮ᱾ ᱟᱭᱳ᱾ ᱦᱳᱭ ᱯᱮ ᱧᱮᱞ ᱫᱟᱲᱮᱭᱟᱜ ᱠᱟᱱ ᱛᱟᱵᱚᱱᱟ ᱟᱞᱮᱭᱟᱜ ᱪᱷᱟᱴᱠᱟ ᱴᱷᱮᱱ ᱦᱟᱹᱛᱤ᱾ ᱟᱹᱰᱤ ᱵᱚᱛᱚᱨ ᱜᱮ ᱱᱤᱛᱚᱜ ᱥᱮᱛᱟᱜ ᱯᱟᱭᱟᱨ ᱨᱮ 9ᱴᱟ ᱜᱮ ᱦᱩᱭ ᱟᱠᱟᱱᱟ᱾ ᱱᱚᱜᱼᱚᱭ ᱦᱟᱸᱜ ᱚᱰᱚᱠ ᱠᱟᱱᱟᱭ᱾ ᱫᱤᱱ ᱫᱚ 9ᱴᱟ, ᱫᱤᱱ ᱵᱮᱲᱟ ᱯᱩᱨᱟᱹ ᱪᱷᱟᱴᱠᱟ ᱩᱛᱟᱹᱨ ᱨᱮ ᱛᱤᱸᱜᱩ ᱟᱠᱟᱱᱟᱭ᱾ ᱛᱤᱱ ᱦᱟᱲᱟᱢ ᱦᱟᱹᱛᱤ, ᱵᱚᱛᱚᱨ ᱜᱮ ᱞᱤᱫᱚᱢ ᱞᱚᱫᱚᱢᱮ ᱦᱮᱡ ᱮᱱᱟ᱾ ᱱᱚᱜᱼᱚᱭ᱾ ᱟᱭᱳ, ᱪᱮᱫ ᱵᱚᱛᱚᱨ! ᱛᱮᱦᱮᱧ ᱢᱟ ᱚᱲᱟᱜ ᱨᱮᱜᱮ ᱞᱮ ᱡᱟᱹᱯᱤᱫ ᱞᱮᱫ ᱛᱟᱦᱮᱸᱫᱚᱜᱼᱟ᱾ ᱤᱱᱟᱹ ᱩᱰᱤ ᱵᱚᱛᱚᱨ ᱜᱮ ᱦᱮᱡ ᱮᱱ ᱫᱚ ᱛᱟᱲᱟᱢ ᱟᱛᱮ᱾ ᱤᱧ ᱚᱱᱠᱟ ᱠᱚᱛᱮ ᱱᱚᱛᱮ ᱦᱤᱡᱩᱜᱼᱟᱭ ᱡᱩᱫᱤ, ᱤᱧᱤᱧ ᱞᱟᱹᱭ ᱟᱫᱲᱟᱣ ᱧᱟᱢ ᱢᱮᱭᱟᱭ᱾ ᱠᱷᱩᱵ ᱮ ᱦᱩᱨᱤᱭᱟ᱾ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ, ᱛᱤᱱ ᱵᱚᱛᱚᱨ ᱜᱮ ᱢᱟᱫ ᱮ ᱡᱚᱢᱮᱜᱼᱟ᱾ ᱟᱹᱰᱤ ᱵᱚᱛᱚᱨ ᱜᱮ ᱧᱮᱞᱚᱜ ᱠᱟᱱᱟ, ᱛᱤᱱ ᱢᱚᱥᱛᱚᱡ ᱦᱟᱹᱛᱤ᱾ ᱟᱨ ᱵᱤᱴᱤ ᱱᱚᱜᱼᱚ ᱱᱚᱰᱮ ᱛᱤᱸᱜᱩ ᱟᱠᱟᱱᱟᱭ᱾ ᱢᱟᱢᱟ, ᱪᱤᱞᱤ ᱭᱳ? ᱪᱤᱞᱤ ᱠᱟᱱᱟᱭ? ᱦᱟᱹᱛᱤ ᱥᱮ? ᱟᱭᱳ᱾ ᱵᱟᱠᱷᱟᱱ ᱦᱟᱸᱜ ᱱᱚᱛᱮ ᱤᱭᱟᱹ ᱫᱟᱹᱲᱟᱭ ᱦᱟᱸᱜ᱾ ᱮᱱᱟ ᱜᱟᱹᱰᱤ ᱱᱟ, ᱜᱟᱹᱰᱤ᱾ ᱮᱨᱟ, ᱜᱟᱹᱰᱤ᱾ ᱦᱟᱱᱛᱮ ᱠᱷᱚᱱ ᱜᱟᱹᱰᱤ ᱦᱮᱡ ᱮᱱ ᱠᱷᱟᱱ ᱵᱚᱛᱚᱨ ᱛᱮ ᱱᱚᱛᱮ ᱟᱹᱪᱩᱨᱚᱜ ᱠᱟᱱ ᱛᱟᱦᱮᱸᱜᱼᱟ᱾ ᱦᱳᱭ, ᱵᱟᱹᱭ ᱵᱟᱹᱭ ᱛᱮ ᱛᱟᱲᱟᱢ ᱡᱟᱣᱨᱟ ᱠᱟᱜᱼᱟ᱾ ᱱᱩᱭ ᱯᱮ ᱧᱮᱞ ᱫᱟᱲᱮ ᱠᱟᱱᱟ, ᱛᱤᱱᱟᱹᱜ ᱥᱩᱨ ᱨᱮ ᱛᱤᱸᱜᱩ ᱠᱟᱱᱟ, ᱟᱞᱮᱭᱟᱜ ᱪᱷᱟᱴᱠᱟ ᱩᱛᱟᱹᱨ ᱨᱮᱜᱮ᱾ ᱵᱚᱛᱚᱨ ᱜᱮ ᱧᱮᱞᱚᱜ ᱠᱟᱱᱟ᱾ ᱦᱟᱱᱛᱮ ᱠᱷᱚᱱ ᱜᱟᱹᱰᱤ ᱦᱤᱡᱩᱜ ᱠᱷᱟᱱ ᱱᱚᱛᱮ ᱥᱟᱢᱟᱝ ᱮᱜᱼᱟ᱾ ᱫᱟᱜᱮᱜᱼᱟᱭ ᱴᱤᱯᱤ ᱴᱤᱯᱤ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱤᱧ ᱱᱟ ᱚᱠᱟ ᱞᱮᱠᱟ ᱠᱚ ᱥᱟᱢᱱᱟ ᱥᱟᱢᱱᱤᱜ ᱠᱟᱱᱟ ᱦᱟᱱᱛᱮ ᱠᱷᱚᱱ᱾ ᱟᱱᱟ, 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 ᱦᱟᱹᱱᱤ, ᱦᱟᱹᱱᱤ᱾ ᱜᱟᱹᱰᱤ ᱯᱮ ᱧᱮᱞ ᱫᱟᱲᱮᱭᱟᱜ ᱠᱟᱱᱟ ᱟᱡᱟᱜ ᱥᱟᱢᱱᱟ ᱛᱮ ᱚᱠᱟ ᱞᱮᱠᱟ? ᱯᱩᱨᱟᱹ ᱥᱯᱤᱰ ᱛᱮ ᱚᱠᱚᱭ ᱦᱤᱡᱩᱜᱼᱟ ᱩᱱᱤ ᱫᱚ ᱢᱟᱹᱴᱷᱩ ᱜᱚᱫᱚᱜᱼᱟ ᱵᱟᱥᱮ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱚᱠᱟ ᱞᱮᱠᱟ ᱥᱤᱪᱩᱭᱮᱥᱚᱱ ᱚᱸᱰᱮᱱᱟᱜ ᱛᱟᱦᱮᱸ ᱠᱟᱱᱟ᱾ ᱢᱟᱱᱮ ᱡᱷᱚᱛᱚ ᱠᱷᱚᱡ ᱵᱚᱛᱚᱨ ᱫᱚᱠᱚ ᱵᱩᱡᱷᱟᱹᱣ ᱠᱟᱜᱼᱟ ᱡᱟᱦᱟᱸᱭ ᱠᱚ ᱵᱟᱭᱤᱠ ᱛᱮᱠᱚ ᱦᱤᱡᱩᱜ ᱠᱟᱱ ᱛᱟᱦᱮᱸᱫ, ᱩᱱᱠᱩ ᱫᱚ ᱵᱟᱠᱚ ᱵᱟᱲᱟᱭ ᱛᱟᱦᱮᱸᱫ ᱡᱮ ᱥᱟᱢᱟᱝ ᱨᱮ ᱢᱤᱫᱴᱟᱝ ᱦᱟᱸᱜ ᱩᱱ ᱢᱟᱨᱟᱝ ᱦᱟᱹᱛᱤ ᱛᱤᱸᱜᱩ ᱟᱠᱟᱱᱟ᱾ ᱱᱩᱠᱩ ᱞᱟᱜᱟ ᱦᱚᱲ ᱢᱟ ᱦᱟᱸᱜ ᱠᱚ ᱥᱟᱭᱤᱰ ᱨᱮᱜᱮ ᱢᱮᱱᱟᱜ ᱠᱚᱣᱟ, ᱥᱟᱺᱜᱤᱧ ᱫᱷᱟᱨᱟ ᱨᱮ᱾ ᱩᱱᱠᱩ ᱫᱚ ᱦᱟᱸᱜ ᱠᱚ ᱵᱟᱲᱟᱭᱟ ᱦᱟᱹᱛᱤ ᱵᱚᱱ ᱞᱟᱜᱟᱭ ᱠᱟᱱᱟ, ᱴᱷᱤᱠ ᱜᱮᱭᱟ, ᱩᱱᱠᱩ ᱫᱚ ᱩᱱᱟᱹᱜ ᱵᱚᱛᱚᱨ ᱵᱟᱠᱚ ᱵᱩᱡᱷᱟᱹᱜᱼᱟ᱾ ᱡᱩᱫᱤ ᱦᱚᱸᱭ ᱦᱤᱡᱩᱜᱼᱟᱭ ᱟᱵᱚ ᱥᱮᱱ, ᱟᱵᱚ ᱫᱚᱵᱚᱱ ᱫᱟᱹᱲ ᱜᱚᱫ ᱠᱟᱜᱼᱟ, ᱚᱱᱟ ᱠᱚᱱᱯᱷᱤᱰᱮᱱᱴ ᱢᱮᱱᱟᱜ ᱛᱟᱠᱚᱣᱟ ᱩᱱᱠᱩ ᱞᱟᱜᱟ ᱦᱚᱲᱟᱜ ᱫᱚ᱾ ᱢᱮᱱᱠᱷᱟᱱ ᱱᱩᱠᱩ ᱡᱮ ᱵᱟᱭᱤᱠ ᱛᱮ ᱡᱟᱦᱟᱸᱭ ᱠᱚ ᱦᱤᱡᱩᱜ ᱠᱟᱱᱟ, ᱩᱱᱠᱩ ᱢᱟ ᱵᱟᱠᱚ ᱵᱟᱲᱟᱭᱟ, ᱦᱚᱨ ᱛᱮᱠᱚ ᱪᱟᱞᱟᱜ ᱠᱟᱱᱟ᱾ ᱫᱤᱱ ᱵᱮᱲᱟ ᱫᱚ ᱪᱤᱞᱤ ᱦᱟᱹᱛᱤ? ᱩᱱᱟᱹᱜ ᱦᱟᱸᱜ ᱚᱠᱚᱭ ᱦᱟᱸᱜ ᱩᱱᱟᱹᱜ ᱵᱷᱟᱹᱵᱤ ᱜᱚᱫᱟᱭ ᱡᱮ ᱦᱟᱹᱛᱤ ᱠᱚ ᱛᱟᱦᱮᱸ ᱠᱚᱜᱼᱟ ᱦᱚᱨ ᱛᱟᱞᱟᱨᱮ? ᱚᱱᱟ ᱦᱤᱥᱟᱹᱵ ᱛᱮᱠᱚ ᱦᱤᱡᱩᱜ ᱠᱟᱱᱟ᱾ ᱚᱱᱟ ᱫᱚ ᱴᱚᱨᱱᱤᱝ ᱠᱟᱱᱟ, ᱵᱷᱟᱹᱜᱤ ᱡᱟᱭᱜᱟ ᱠᱟᱱ ᱠᱷᱟᱹᱛᱤᱨ ᱥᱟᱢᱟᱝ ᱨᱮᱠᱚ ᱫᱟᱯᱨᱟᱢᱚᱜ ᱠᱟᱱᱟ ᱟᱨ ᱢᱤᱫᱴᱟᱝ ᱦᱚᱨ ᱛᱮ ᱮᱴᱟᱜ ᱥᱮᱱ ᱠᱚ ᱪᱟᱞᱟᱜ ᱠᱟᱱᱟ᱾ ᱡᱩᱫᱤ ᱚᱱᱟ ᱴᱚᱨᱱᱤᱝ ᱡᱟᱭᱜᱟ ᱵᱟᱝ ᱛᱟᱦᱮᱸ ᱠᱚᱜᱼᱟ, ᱛᱚ ᱱᱚᱝᱠᱟ ᱜᱮ ᱡᱩᱫᱤ ᱛᱟᱦᱮᱸ ᱠᱚᱜᱼᱟ, ᱴᱚᱨᱱᱤᱝ ᱡᱟᱭᱜᱟ ᱢᱮᱱ ᱫᱚ ᱴᱚᱨᱱᱤᱝ ᱛᱟᱦᱮᱸ ᱠᱚᱜᱼᱟ, ᱢᱮᱱᱠᱷᱟᱱ ᱵᱟᱨᱭᱟ ᱦᱚᱨ ᱫᱚ ᱵᱟᱝ ᱛᱟᱦᱮᱸ ᱠᱚᱜᱼᱟ᱾ ᱵᱟᱨᱭᱟ ᱦᱚᱨ ᱚᱸᱰᱮ ᱫᱚ ᱢᱮᱱᱟᱜᱼᱟ, ᱦᱟᱱᱛᱮ ᱠᱷᱚᱡ ᱢᱤᱫᱴᱟᱝ ᱦᱮᱡ ᱟᱠᱟᱱᱟ ᱩᱛᱛᱚᱨ ᱱᱟᱠᱷᱟ ᱠᱷᱚᱡ, ᱱᱚᱰᱮ ᱫᱚᱠᱠᱷᱤᱱ ᱱᱟᱠᱷᱟ ᱠᱷᱚᱡ ᱢᱤᱫᱴᱟᱝ, ᱱᱚᱜᱼᱚᱭ ᱱᱚᱝᱠᱟ ᱡᱟᱹᱦᱩ ᱦᱮᱡ ᱟᱠᱟᱱ ᱛᱮ ᱢᱮᱥᱟ ᱟᱠᱟᱱᱟ, ᱢᱟᱱᱮ ᱦᱟᱱᱛᱮ ᱱᱟᱛᱮ ᱟᱠᱟᱱᱟ, ᱯᱮᱭᱟ ᱦᱚᱨ, ᱢᱟᱱᱮ ᱯᱮᱭᱟ ᱦᱚᱨ ᱢᱤᱫ ᱴᱷᱮᱡ ᱟᱠᱟᱱᱟ᱾ ᱛᱚ ᱡᱩᱫᱤ ᱚᱱᱟ ᱯᱮᱭᱟ ᱦᱚᱨ ᱡᱟᱭᱜᱟ ᱨᱮ ᱢᱤᱫᱴᱟᱝ ᱜᱮ ᱦᱚᱨ ᱛᱟᱦᱮᱸ ᱠᱚᱜᱼᱟ, ᱚᱸᱰᱮ ᱴᱚᱨᱱᱤᱝ ᱧᱚᱜ ᱠᱚᱜᱼᱟ, ᱛᱚᱵᱮ ᱫᱚ ᱦᱟᱹᱛᱤ ᱦᱮᱡ ᱠᱚᱜᱼᱟᱭ᱾ ᱦᱟᱹᱛᱤ ᱦᱮᱡ ᱠᱟᱛᱮᱫ ᱚᱸᱰᱮ ᱛᱤᱸᱜᱩ ᱵᱟᱲᱟ ᱠᱚᱜᱼᱟᱭ, ᱫᱟᱬᱟ ᱵᱟᱲᱟ ᱠᱮᱭᱟᱭ, ᱟᱨ ᱦᱚᱲ ᱦᱚᱸ ᱚᱱᱠᱟ ᱠᱚ ᱦᱮᱡ ᱠᱚᱜᱼᱟ, ᱯᱩᱨᱟᱹ ᱥᱟᱢᱟᱝ ᱥᱚᱫᱚᱨ ᱠᱚ ᱫᱟᱯᱨᱟᱢ ᱠᱚᱜᱼᱟ, ᱦᱟᱱᱛᱮ ᱱᱟᱛᱮ ᱠᱚᱜᱼᱟ ᱠᱚ, ᱪᱤᱠᱟᱹ ᱠᱚᱜᱼᱟ ᱠᱚ, ᱞᱟᱴᱟ ᱥᱮᱫ ᱠᱚ ᱫᱟᱹᱲ ᱠᱮᱭᱟ ᱥᱮ ᱵᱟᱭᱤᱠ ᱠᱚ ᱵᱟᱹᱜᱤ ᱠᱮᱭᱟ, ᱥᱮ ᱠᱚ ᱛᱟᱯᱟᱢ ᱠᱚᱜᱼᱟ, ᱥᱮ ᱠᱚ ᱜᱷᱚᱞᱴᱟᱣ ᱠᱚᱜᱼᱟ, ᱚᱱᱟ ᱫᱚ ᱦᱟᱸᱜ ᱪᱚᱴ ᱪᱟᱸᱫᱳ ᱜᱮ ᱵᱟᱲᱟᱭᱟ᱾ ᱚᱱᱟ ᱫᱚ ᱥᱤᱪᱩᱭᱮᱥᱚᱱ ᱵᱟᱝ ᱦᱩᱭ ᱟᱠᱟᱱᱟ ᱚᱱᱠᱟᱱᱟᱜ, ᱚᱱᱟ ᱠᱷᱟᱹᱛᱤᱨ ᱤᱧ ᱦᱚᱸ ᱯᱷᱤᱭᱩᱪᱟᱨ ᱠᱟᱛᱷᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱡᱮᱦᱮᱛᱩ ᱚᱸᱰᱮ ᱫᱚ ᱦᱚᱨ ᱛᱟᱦᱮᱸ ᱠᱟᱱ ᱠᱷᱟᱹᱛᱤᱨ ᱩᱱᱠᱩ ᱠᱚ ᱦᱤᱡᱩᱜ ᱠᱟᱱ ᱛᱟᱦᱮᱸᱜᱼᱟ, ᱮᱴᱟᱜ ᱦᱚᱨ ᱛᱮᱠᱚ ᱪᱟᱞᱟᱜ ᱠᱟᱱ ᱛᱟᱦᱮᱸᱜᱼᱟ᱾ ᱢᱟᱱᱮ ᱧᱮᱧᱮᱞ ᱡᱚᱝ ᱦᱚᱲ ᱫᱚᱠᱚ ᱮᱱᱡᱚᱭᱮᱫ ᱛᱟᱦᱮᱸᱜᱼᱟ, ᱨᱟᱹᱥᱠᱟᱹ ᱠᱚ ᱵᱩᱡᱷᱟᱹᱣᱮᱫ ᱛᱟᱦᱮᱸᱜᱼᱟ, ᱢᱮᱱᱠᱷᱟᱱ ᱡᱟᱦᱟᱸᱭ ᱵᱟᱭᱤᱠ ᱠᱚ ᱪᱟᱹᱞᱩᱭᱮᱫ ᱛᱟᱦᱮᱸᱜᱼᱟ, ᱡᱟᱦᱟᱸᱭ ᱥᱟᱢᱱᱟ ᱨᱮ ᱦᱟᱹᱛᱤ ᱦᱟᱸᱜ ᱩᱰᱩᱠ ᱟᱠᱟᱱᱟ, ᱩᱱᱤ ᱛᱷᱟᱨ ᱛᱷᱟᱨᱟᱣ ᱡᱤᱣᱤ ᱞᱩᱠᱩᱫ ᱞᱩᱠᱩᱫ, ᱱᱮ ᱚᱰᱚᱠᱚᱜᱼᱟ ᱡᱤᱣᱤ, ᱱᱮ ᱵᱟᱝ, ᱱᱮ ᱚᱰᱚᱠᱚᱜᱼᱟ, ᱱᱮ ᱵᱟᱝ, ᱚᱱᱠᱟ ᱩᱛᱟᱹᱨᱚᱜ ᱟᱢ᱾ ᱪᱮᱫᱟᱜ ᱥᱮ ᱤᱧ ᱦᱚᱸ ᱥᱟᱢᱟᱝ ᱥᱚᱫᱚᱨᱤᱧ ᱫᱟᱯᱨᱟᱢ ᱟᱠᱟᱱ ᱜᱮᱭᱟ ᱦᱟᱹᱛᱤ ᱥᱟᱞᱟᱜ᱾ ᱤᱧ ᱫᱚ ᱥᱤᱧ ᱵᱮᱲᱟ ᱫᱚ ᱦᱟᱸᱜ ᱵᱟᱝᱟ, ᱧᱤᱫᱟᱹ ᱵᱮᱲᱟ ᱠᱚᱧ ᱫᱟᱯᱨᱟᱢ ᱵᱟᱲᱟ ᱟᱠᱟᱱᱟ᱾ ᱮᱱᱛᱮ ᱨᱮᱦᱚᱸ ᱛᱚ ᱯᱩᱨᱟᱹ ᱢᱩᱥᱠᱤᱞ ᱵᱩᱡᱷᱟᱹᱜᱼᱟ᱾ ᱥᱤᱫᱷᱟᱹ ᱦᱚᱨ ᱨᱮ ᱛᱟᱦᱮᱸ ᱛᱩᱞᱩᱡ ᱦᱚᱸ ᱥᱟᱢᱱᱟ ᱨᱮ ᱦᱟᱹᱛᱤ ᱢᱮᱱᱟᱭᱟ, ᱱᱚᱛᱮ ᱦᱚᱸᱧ ᱨᱩᱣᱟᱹᱲ ᱫᱟᱲᱮᱭᱟᱜᱼᱟ, ᱚᱱᱠᱟ ᱯᱚᱡᱤᱥᱚᱱ ᱨᱮᱦᱚᱸ ᱵᱚᱛᱚᱨ᱾ ᱟᱨ ᱱᱩᱠᱩ ᱢᱟ ᱥᱟᱢᱟᱝ ᱨᱮ ᱧᱟᱢ, ᱚᱠᱟ ᱥᱮᱱᱤᱧ ᱪᱟᱞᱟᱜᱼᱟ, ᱚᱠᱟ ᱥᱮᱱ ᱵᱟᱝ, ᱥᱚᱰᱚᱱ ᱢᱟᱭᱤᱱᱰ ᱠᱚ ᱠᱷᱮᱲᱟᱭᱮᱫ ᱠᱷᱟᱹᱛᱤᱨ ᱮᱴᱟᱜ ᱦᱚᱨ ᱛᱮᱠᱚ ᱥᱮᱱᱚᱜ ᱠᱟᱱᱟ᱾ ᱡᱩᱫᱤ ᱚᱱᱟ ᱵᱟᱝ ᱠᱚ ᱠᱷᱮᱲᱟᱣ ᱠᱮᱭᱟ, ᱛᱚᱵᱮ ᱫᱚ ᱮᱴᱟᱜ ᱦᱚᱨ ᱛᱮᱦᱚᱸ ᱵᱟᱢ ᱥᱮᱱ ᱫᱟᱲᱮᱭᱟᱜᱼᱟ᱾ ᱚᱸᱰᱮ ᱠᱚᱢ ᱵᱷᱤᱸᱫᱟᱹᱲᱚᱜᱼᱟ ᱵᱚᱛᱚᱨ ᱛᱮ, ᱵᱟᱠᱷᱟᱡ ᱫᱚᱢ ᱚᱸᱰᱮ ᱜᱮᱢ ᱠᱟᱹᱵᱩᱣᱟᱹᱜᱼᱟ, ᱦᱟᱱᱛᱮ ᱱᱟᱛᱮᱢ ᱫᱟᱹᱲᱟ, ᱪᱤᱠᱟᱹᱭᱟᱢ ᱪᱮᱫ, ᱚᱱᱟ ᱢᱳᱢᱮᱱᱴ ᱨᱮᱢ ᱠᱟᱹᱢᱤᱭᱟ, ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱛᱚ ᱱᱚᱜᱼᱚᱭ ᱱᱚᱝᱠᱟ ᱟᱹᱰᱤ ᱵᱚᱛᱚᱨᱟᱱ ᱥᱤᱪᱩᱭᱮᱥᱚᱱ ᱱᱤᱛᱟᱜ ᱡᱩᱜᱽ ᱨᱮ᱾ ᱜᱚᱴᱟ ᱫᱷᱟᱨᱟ ᱜᱮ ᱦᱟᱹᱛᱤ ᱢᱟ ᱦᱟᱸᱜ ᱜᱚᱴᱟ ᱫᱷᱟᱨᱟ ᱜᱮᱠᱚ ᱦᱮᱡ ᱟᱵᱚᱱ ᱠᱟᱱᱟ᱾ ᱟᱹᱛᱩ ᱴᱚᱞᱟ ᱨᱮᱱ ᱦᱚᱲ ᱢᱟ ᱦᱟᱸᱜ ᱠᱚ ᱵᱟᱰᱟᱭ ᱫᱟᱲᱮᱭᱟᱜ ᱠᱟᱱ ᱜᱮᱭᱟ, ᱢᱟᱱᱮ ᱡᱟᱦᱟᱸᱭ ᱠᱚ ᱥᱩᱨ ᱨᱮ ᱵᱤᱨ ᱵᱟᱹᱱᱩᱜᱼᱟ ᱩᱱᱠᱩ ᱴᱷᱮᱡ ᱦᱚᱸ ᱦᱟᱹᱛᱤ ᱠᱚ ᱦᱤᱡᱩᱜ ᱠᱟᱱᱟ, ᱡᱟᱦᱟᱸᱭ ᱠᱚ ᱥᱩᱨ ᱨᱮ ᱵᱤᱨ ᱢᱮᱱᱟᱜᱼᱟ ᱩᱱᱠᱩ ᱴᱷᱮᱡ ᱢᱟ ᱨᱮᱜᱩᱞᱟᱨ ᱫᱷᱟᱨᱟ ᱠᱚ ᱦᱤᱡᱩᱜ ᱠᱟᱱᱟ᱾ ᱛᱚ ᱱᱚᱜᱼᱚ ᱱᱚᱝᱠᱟ ᱯᱚᱨᱤᱥᱛᱷᱤᱛᱤ, ᱚᱱᱟ ᱠᱷᱟᱹᱛᱤᱨ ᱫᱤᱱ ᱵᱮᱲᱟ ᱦᱚᱸ ᱟᱞᱚᱵᱚᱱ ᱵᱷᱟᱹᱵᱤ ᱢᱟ ᱡᱮ ᱦᱟᱹᱛᱤ ᱫᱚ ᱵᱟᱹᱱᱩᱜ ᱠᱚᱣᱟ, ᱯᱩᱨᱟᱹ ᱵᱤᱱᱫᱟᱥ, ᱤᱧ ᱫᱚ ᱯᱩᱨᱟᱹ ᱵᱤᱱᱫᱟᱥ ᱜᱤᱧ ᱪᱟᱞᱟᱜᱼᱟ, ᱵᱤᱱᱫᱟᱥ ᱜᱤᱧ ᱪᱟᱞᱟᱜᱼᱟ ᱥᱯᱤᱰ ᱛᱮ᱾ ᱡᱩᱫᱤ ᱥᱯᱤᱰ ᱵᱟᱞᱟ ᱴᱷᱮᱱ ᱠᱚ ᱯᱟᱲᱟᱣ ᱠᱚᱜᱼᱟ, ᱢᱟᱱᱮ ᱪᱷᱟᱯᱨᱟ ᱜᱨᱩᱯ ᱴᱷᱮᱡ, ᱛᱚᱵᱮ ᱢᱟ ᱱᱤᱦᱟᱹᱛᱤ ᱠᱚ ᱫᱷᱳᱠᱟ ᱠᱚᱜᱼᱟ᱾ ᱤᱧ ᱫᱚ ᱱᱚᱣᱟ ᱫᱚ ᱯᱩᱨᱟᱹ 100% ᱥᱤᱭᱳᱨᱤᱴᱤ ᱢᱤᱱᱟᱹᱧᱟ, ᱱᱤᱦᱟᱹᱛᱤ ᱠᱚ ᱫᱷᱳᱠᱟ ᱠᱚᱜᱼᱟ᱾ ᱪᱮᱫᱟᱜ ᱥᱮ ᱩᱱᱠᱩᱣᱟᱜ ᱪᱟᱹᱞᱩ 100 ᱪᱮᱛᱟᱱ ᱨᱮ, ᱟᱨ ᱩᱱᱠᱩ ᱵᱨᱮᱠ ᱮ ᱢᱟᱨᱟᱣᱟ, ᱵᱚᱨᱚᱝ ᱦᱟᱹᱛᱤᱭᱟᱜ ᱞᱟᱛᱟᱨ ᱥᱮᱱ ᱛᱮ ᱛᱟᱵ ᱯᱟᱨᱚᱢ ᱠᱟᱛᱮ ᱦᱟᱱᱟ ᱯᱟᱥᱴᱟᱭ ᱩᱴᱷᱟᱹᱣ ᱠᱚᱜᱼᱟᱭ, ᱮᱱᱛᱮ ᱨᱮᱦᱚᱸ ᱵᱨᱮᱠ ᱫᱚ ᱵᱟᱠᱚ ᱢᱟᱨᱟᱣᱟ᱾ ᱵᱷᱟᱜᱽᱭᱚ ᱠᱮᱴᱮᱡ ᱛᱟᱠᱚᱣᱟ ᱩᱱᱠᱩ ᱵᱟᱭᱤᱠ ᱵᱟᱞᱟᱭᱟᱜ, ᱡᱟᱦᱟᱸᱭ ᱵᱟᱭᱤᱠ ᱵᱟᱞᱟ ᱦᱟᱹᱛᱤ ᱥᱟᱞᱟᱜ ᱠᱚ ᱫᱟᱯᱨᱟᱢᱮᱱᱟ᱾ ᱪᱮᱫᱟᱜ ᱥᱮ ᱦᱟᱹᱛᱤ ᱠᱟᱹᱴᱤᱡ ᱮ ᱱᱟᱪᱟᱨ ᱫᱷᱟᱨᱟ ᱜᱮᱭᱟ, ᱦᱩᱭ ᱫᱟᱲᱮᱭᱟᱜᱼᱟ ᱫᱩᱞᱟᱹᱲ ᱜᱟᱛᱮ ᱠᱟᱛᱷᱟᱭ ᱩᱭᱦᱟᱹᱨᱮᱜᱼᱟᱭ, ᱦᱩᱭ ᱫᱟᱲᱮᱭᱟᱜᱼᱟ ᱟᱡᱟᱜ ᱯᱷᱮᱢᱮᱞᱤ ᱤᱫᱤ ᱠᱟᱛᱮ ᱴᱮᱱᱥᱚᱱ ᱨᱮ ᱢᱮᱱᱟᱭᱟ, ᱪᱟᱥᱵᱟᱥ ᱤᱫᱤ ᱠᱟᱛᱮ, ᱡᱟᱦᱟᱱᱟᱜ ᱜᱮ, ᱮᱱᱤᱣᱮ ᱡᱟᱦᱟᱱᱟᱜ ᱜᱮ ᱦᱩᱭ ᱠᱚᱜᱼᱟ, ᱚᱱᱟ ᱠᱷᱟᱹᱛᱤᱨ ᱜᱮ ᱯᱟᱞᱮ ᱩᱱᱤ ᱦᱟᱸᱜ ᱩᱱᱟᱹᱜ ᱯᱷᱩᱨᱛᱤ ᱵᱟᱹᱱᱩᱜ ᱮᱭᱟ, ᱦᱟᱱᱛᱮ ᱱᱟᱛᱮ ᱵᱟᱭ ᱫᱟᱹᱲᱮᱜᱼᱟᱭ ᱠᱤᱝᱵᱟ ᱵᱟᱭ ᱠᱩᱫᱟᱹᱭᱮᱫ ᱠᱚᱣᱟᱭ᱾ ᱛᱷᱤᱨ ᱟᱠᱟᱱᱟᱭ, ᱟᱯᱱᱟ ᱠᱟᱢ ᱵᱚᱱᱛᱟ ᱵᱷᱟᱲ ᱢᱮ ᱡᱟᱭ ᱡᱚᱱᱛᱟ᱾ ᱚᱱᱟ ᱠᱷᱟᱹᱛᱤᱨ ᱛᱮᱦᱮᱧ ᱩᱱᱠᱩ ᱵᱟᱭᱤᱠ ᱵᱟᱞᱟ ᱠᱚ ᱵᱟᱧᱪᱟᱣᱮᱱᱟ, ᱩᱱᱠᱩ ᱵᱟᱭ ᱠᱩᱫᱟᱹᱣ ᱞᱮᱫ ᱠᱚᱣᱟ᱾ ᱟᱨ ᱵᱟᱝᱠᱷᱟᱱ ᱫᱚ ᱦᱟᱹᱛᱤ ᱞᱟᱜᱟ ᱨᱮᱱᱟᱜ ᱮᱠᱥᱯᱤᱨᱤᱭᱮᱱᱥ ᱚᱠᱚᱭ ᱠᱚᱯᱮ ᱞᱟᱜᱟ ᱠᱟᱜ ᱠᱚᱣᱟ, ᱩᱱᱠᱩ ᱫᱚ ᱵᱷᱟᱹᱜᱤ ᱴᱷᱤᱠ ᱠᱚ ᱵᱟᱲᱟᱭᱟ, ᱚᱱᱟ ᱫᱚ ᱤᱧ ᱞᱟᱹᱭ ᱵᱟᱝ ᱦᱩᱭᱟᱹᱧᱟ᱾ ᱢᱟᱱᱮ ᱚᱠᱚᱭ ᱠᱚ ᱦᱟᱹᱛᱤ ᱞᱟᱜᱟ ᱠᱚᱠᱚ ᱪᱟᱞᱟᱣ ᱟᱠᱟᱱᱟ, ᱧᱤᱫᱟᱹ ᱵᱮᱲᱟ ᱦᱩᱭᱮᱱ, ᱥᱤᱧ ᱵᱮᱲᱟ ᱦᱩᱭᱮᱱ, ᱢᱤᱢᱤᱫᱴᱟᱝ ᱱᱚᱝᱠᱟ ᱪᱩᱯᱤ ᱛᱩᱞ ᱟᱛᱮᱫ ᱠᱚ ᱠᱩᱫᱟᱹᱣᱟ, ᱢᱟᱱᱮ ᱫᱟᱹᱲ ᱦᱚᱨᱮᱢ ᱟᱫᱟ᱾ ᱭᱟ, ᱟᱯᱱᱟᱨ ᱫᱚ ᱢᱟᱹᱱᱢᱤ ᱠᱟᱱᱟᱢ, ᱦᱩᱰᱤᱧ ᱦᱩᱰᱤᱧ ᱡᱟᱸᱜᱟ ᱛᱟᱢ, ᱦᱩᱰᱤᱧ ᱦᱩᱰᱤᱧ ᱴᱟᱸᱰᱟ᱾ ᱵᱟᱨ ᱯᱮ ᱫᱷᱟᱣ ᱱᱚᱝᱠᱟᱢ ᱴᱟᱸᱰᱟᱭᱟ, ᱢᱚᱬᱮ ᱛᱩᱨᱩᱭ ᱫᱷᱟᱣᱮᱢ ᱴᱟᱸᱰᱟᱭᱟ, ᱡᱟᱦᱟᱸ ᱟᱡᱟᱜ ᱢᱤᱫᱴᱟᱝ ᱴᱟᱸᱰᱟ ᱚᱱᱟ᱾ ᱛᱚᱵᱮ ᱫᱚ ᱟᱢ 100 ᱫᱷᱟᱣᱮᱢ ᱴᱟᱸᱰᱟᱭᱟ, ᱟᱡᱟᱜ ᱢᱚᱬᱮ ᱜᱚᱴᱟᱝ ᱴᱟᱸᱰᱟ ᱠᱷᱟᱱ ᱜᱮ 100 ᱫᱷᱟᱣᱮ ᱠᱚᱢᱯᱞᱤᱴ ᱜᱚᱫ ᱠᱟᱜ ᱛᱮ ᱟᱢᱟᱜ ᱢᱟᱲᱟᱝ ᱢᱟᱲᱟᱝ ᱛᱮᱜᱮ ᱫᱟᱹᱲᱟᱭ, ᱟᱢ ᱫᱚ ᱛᱟᱭᱚᱢ ᱨᱮᱜᱮᱢ ᱛᱟᱦᱮᱸ ᱫᱚᱦᱚᱜᱼᱟ᱾ ᱛᱚ ᱩᱱᱤ ᱥᱟᱞᱟᱜ ᱮᱢ ᱫᱟᱲᱮᱜᱼᱟ? ᱟᱹᱰᱤᱜᱟᱱ ᱦᱚᱲ ᱢᱤᱫᱴᱮᱱ ᱱᱚᱝᱠᱟ ᱠᱚ ᱵᱷᱟᱹᱵᱤᱭᱟ, ᱦᱟᱹᱛᱤ ᱫᱚ ᱠᱷᱩᱵ ᱠᱚ ᱢᱚᱴᱟ, ᱞᱟᱫᱟᱨ ᱞᱩᱫᱷᱩᱨᱟᱠᱚ, ᱵᱟᱠᱚ ᱫᱟᱹᱲ ᱫᱟᱲᱮᱭᱟᱜᱼᱟ᱾ ᱚᱠᱚᱭ ᱚᱱᱟ ᱫᱚ ᱵᱟᱡᱟᱨ ᱨᱮᱱ ᱦᱚᱲ, ᱩᱱᱠᱩ ᱜᱮ ᱚᱱᱠᱟ ᱫᱚᱠᱚ ᱵᱷᱟᱹᱵᱤᱭᱟ, ᱦᱟᱹᱛᱤ ᱫᱚ ᱵᱟᱠᱚ ᱫᱟᱹᱲ ᱫᱟᱲᱮᱭᱟᱜᱼᱟ, ᱩᱱᱠᱩ ᱫᱚ ᱢᱚᱴᱟ ᱜᱮᱭᱟ ᱠᱚ, ᱟᱡᱟᱜ ᱦᱚᱲᱢᱚᱭ ᱛᱩᱞᱟᱭ ᱥᱮ ᱟᱡ ᱫᱚᱭ ᱫᱟᱹᱲᱟᱭ᱾ ᱢᱟᱱᱮ ᱠᱟᱛᱷᱟ ᱫᱚ ᱦᱩᱭᱩᱜ ᱠᱟᱱᱟ, ᱵᱷᱚᱜᱚᱵᱟᱱ ᱡᱩᱫᱤ ᱪᱚᱴ ᱪᱟᱸᱫᱚ ᱡᱩᱫᱤ ᱦᱟᱸᱜ ᱦᱟᱹᱛᱤ ᱵᱮᱱᱟᱣ ᱠᱟᱫᱮᱭᱟ, ᱛᱚᱵᱮ ᱟᱡᱟᱜ ᱦᱚᱲᱢᱚ ᱡᱟᱦᱟᱸ ᱛᱤᱱ ᱢᱟᱨᱟᱝ, ᱚᱱᱟ ᱦᱤᱥᱟᱹᱵ ᱛᱮ ᱡᱟᱸᱜᱟ ᱦᱚᱸᱭ ᱵᱮᱱᱟᱣ ᱠᱟᱜᱼᱟᱭ᱾ ᱚᱱᱟ ᱠᱷᱟᱹᱛᱤᱨ ᱜᱮ ᱚᱱᱟ ᱠᱟᱯᱟᱥᱤᱴᱤ ᱟᱡ ᱴᱷᱮᱡ ᱢᱮᱱᱟᱜᱼᱟ᱾ ᱞᱚᱥᱚᱫ ᱨᱮᱦᱚᱸᱭ ᱛᱟᱲᱟᱢ ᱤᱫᱤᱭᱟᱭ, ᱟᱢ ᱫᱚ ᱡᱟᱸᱜᱟ ᱡᱩᱫᱤ ᱵᱚᱞᱚᱱ ᱛᱟᱢᱟ, ᱱᱟᱱᱦᱟ ᱜᱮᱭᱟ ᱡᱟᱸᱜᱟ, ᱞᱚᱥᱚᱫ ᱨᱮ ᱟᱵᱚᱣᱟᱜ ᱵᱚᱞᱚᱱᱟ ᱡᱟᱸᱜᱟ, ᱚᱱᱟ ᱠᱷᱚᱡ ᱜᱚᱦᱚᱲ ᱩᱰᱩᱠ ᱢᱩᱥᱠᱤᱞ ᱜᱮᱭᱟ᱾ ᱢᱮᱱᱠᱷᱟᱱ ᱦᱟᱹᱛᱤᱭᱟᱜ ᱫᱚ ᱵᱟᱝ ᱵᱚᱞᱚᱱᱟ᱾ ᱩᱱᱤ ᱦᱟᱱᱮ ᱯᱤᱴᱷᱟᱹ ᱞᱮᱠᱟ ᱱᱮ ᱚᱥᱟᱨ ᱛᱮ ᱪᱟᱞᱟᱣᱮᱱᱟ, ᱞᱚᱥᱚᱫ ᱠᱚ ᱫᱟᱵᱟᱣ ᱛᱟᱨᱟᱭᱮᱱᱟ, ᱟᱡ ᱫᱚ ᱯᱩᱨᱟᱹ ᱟᱨᱟᱢ ᱥᱮ ᱪᱮᱛᱟᱱ ᱪᱮᱛᱟᱱ ᱛᱮᱜᱮ ᱛᱟᱲᱟᱢ ᱤᱫᱤ ᱠᱮᱜᱼᱟ᱾ ᱫᱟᱜ ᱠᱚᱨᱮ ᱦᱚᱸ ᱚᱱᱠᱟ, ᱩᱱᱤ ᱩᱱ ᱩᱥᱩᱞᱟᱭ, ᱫᱟᱜ ᱨᱮᱱᱟᱜ, ᱢᱟᱱᱮ ᱩᱱᱩᱢ ᱨᱮᱱᱟᱜ ᱪᱟᱱᱥ ᱵᱟᱹᱱᱩᱜᱼᱟ, ᱰᱟᱸᱰᱟ ᱛᱮ ᱫᱟᱜ ᱦᱩᱭ ᱟᱭᱟ, ᱯᱟᱨᱚᱢ ᱪᱟᱞᱟᱜᱼᱟᱭ᱾ ᱜᱚᱴᱟ ᱥᱮᱱ ᱛᱮᱜᱮ, ᱜᱚᱴᱟ ᱥᱮᱱ ᱛᱮᱜᱮ ᱩᱱᱤ ᱫᱚ ᱠᱚᱢᱯᱷᱚᱨᱴᱮᱵᱚᱞ ᱜᱮᱭᱟᱭ᱾ ᱟᱨ ᱦᱚᱨ ᱠᱚᱨᱮ, ᱥᱤᱫᱷᱟᱹ ᱦᱚᱨ ᱠᱚᱨᱮ ᱢᱤᱫ ᱫᱷᱟᱣ ᱡᱩᱫᱤ ᱩᱱᱤ ᱡᱩᱫᱤ ᱪᱟᱦᱟᱣ ᱠᱟᱜᱼᱟᱭ ᱠᱩᱫᱟᱹᱣ, ᱛᱚᱵᱮ ᱱᱟᱥᱮᱱᱟᱜ ᱨᱮᱜᱮ ᱦᱚᱲ ᱫᱚᱭ ᱥᱮᱴᱮᱨ ᱜᱚᱫ ᱠᱟᱜᱼᱟ᱾ ᱟᱫᱚ ᱩᱱᱠᱩ ᱵᱟᱠᱚ ᱠᱩᱫᱟᱹᱣᱟ, ᱩᱱᱟᱹᱜ ᱱᱟᱥᱮᱱᱟᱜ ᱮ ᱠᱩᱫᱟᱹᱣ ᱢᱮᱭᱟᱭ, ᱟᱫᱚ ᱮᱴᱟᱜ ᱥᱮᱱ ᱠᱚ ᱪᱟᱞᱟᱜᱼᱟ᱾ ᱪᱮᱫ ᱩᱱᱤ ᱵᱟᱲᱟᱭᱟᱭ ᱵᱷᱟᱹᱜᱤ ᱴᱷᱤᱠ ᱢᱟᱹᱱᱢᱤ ᱥᱟᱞᱟᱜ ᱞᱟᱜᱟᱣ ᱠᱟᱛᱮ ᱪᱮᱫ ᱧᱟᱢᱚᱜᱼᱟ? ᱱᱩᱠᱩ ᱢᱟᱠᱚ ᱫᱟᱹᱲ ᱪᱟᱵᱟᱭᱟ, ᱱᱩᱠᱩᱣᱟᱜ ᱢᱟ ᱚᱲᱟᱜ ᱫᱩᱣᱟᱹᱨ ᱢᱮᱱᱟᱜᱼᱟ, ᱤᱧ ᱢᱟ ᱵᱤᱨ ᱵᱷᱤᱛᱤᱨᱤᱧ ᱵᱚᱞᱚᱱᱟ, ᱟᱨ ᱱᱩᱠᱩ ᱥᱟᱞᱟᱜ ᱪᱮᱫᱟᱜ ᱤᱧ ᱯᱷᱟᱭᱴᱤᱝᱟ ᱵᱮᱠᱟᱨ? ᱟᱨ ᱵᱟᱠᱷᱟᱡ ᱚᱱᱠᱟ ᱯᱷᱟᱭᱴᱤᱝ ᱢᱚᱱᱮ ᱠᱷᱟᱱ ᱫᱚ ᱫᱩᱣᱟᱹᱨ ᱨᱮ ᱦᱮᱡ ᱠᱟᱛᱮ ᱦᱚᱨᱦᱚ ᱠᱟᱢᱟᱭ, ᱢᱟ ᱛᱤᱱ ᱨᱮ ᱫᱟᱠᱟ ᱡᱚᱢ ᱴᱟᱺᱰᱤ ᱡᱚᱝ ᱛᱤᱱ ᱨᱮᱢ ᱩᱰᱩᱠᱚᱜᱼᱟ, ᱩᱱ ᱨᱮᱜᱮᱧ ᱛᱟᱣᱟᱜ ᱢᱮᱭᱟ᱾ ᱛᱚ ᱚᱱᱠᱟ ᱵᱟᱠᱚ ᱪᱟᱦᱟᱣ ᱠᱷᱟᱹᱛᱤᱨ, ᱛᱚ ᱚᱱᱟ ᱠᱷᱟᱹᱛᱤᱨ ᱵᱟᱠᱚ ᱦᱚᱨᱦᱚ ᱵᱚᱱᱟ᱾ ᱠᱟᱛᱷᱟ ᱦᱩᱭᱩᱜ ᱠᱟᱱᱟ ᱱᱚᱜᱼᱚᱭ ᱱᱚᱣᱟ᱾ ᱢᱮᱱᱠᱷᱟᱱ ᱟᱵᱚ ᱫᱚ ᱚᱱᱟ ᱤᱫᱤ ᱠᱟᱛᱮ ᱫᱚᱢᱮ ᱨᱟᱹᱥᱠᱟᱹ ᱵᱚᱱ ᱵᱩᱡᱷᱟᱹᱣᱟ, ᱳᱦ, ᱢᱟᱱᱮ ᱦᱟᱹᱛᱤ ᱥᱟᱞᱟᱜ ᱤᱧ ᱫᱟᱲᱮᱭᱮᱱᱟ, ᱦᱟᱹᱛᱤ ᱫᱟᱹᱲ ᱠᱮᱜᱼᱟᱭ᱾ ᱵᱟᱝ, ᱪᱮᱫ ᱢᱚᱱᱮ ᱠᱟᱛᱮ ᱛᱟᱨᱮ ᱫᱟᱹᱲ ᱠᱟᱜᱼᱟᱭ? ᱵᱚᱛᱚᱨ ᱠᱚᱛᱮ ᱫᱚ ᱵᱟᱭ ᱫᱟᱹᱲ ᱠᱟᱜᱼᱟᱭ᱾ ᱩᱱᱤ ᱦᱚᱸᱭ ᱵᱟᱲᱟᱭᱟ ᱤᱧ ᱛᱤᱱᱟᱹᱜ, ᱢᱟᱱᱮ ᱛᱤᱱᱟᱹᱜ ᱫᱟᱲᱮ ᱦᱚᱲ ᱠᱟᱹᱱᱟᱹᱧ ᱢᱮᱱᱛᱮ, ᱢᱟᱱᱮ ᱫᱟᱲᱮ ᱡᱚᱱᱛᱩ ᱠᱟᱹᱱᱟᱹᱧ ᱢᱮᱱᱛᱮ᱾ ᱛᱚ ᱟᱹᱰᱤ ᱢᱩᱥᱠᱤᱞ ᱨᱮᱱᱟᱜ ᱠᱟᱛᱷᱟ᱾ ᱛᱚ ᱱᱚᱜᱼᱚᱭ ᱱᱚᱝᱠᱟ ᱥᱤᱪᱩᱭᱮᱥᱚᱱ ᱟᱹᱰᱤ ᱦᱟᱦᱟᱲᱟ ᱵᱩᱡᱷᱟᱹᱣᱮᱱᱟ᱾ ᱟᱫᱚ ᱵᱟᱡᱟᱨ ᱫᱷᱟᱨᱮ ᱠᱚᱨᱮᱱ ᱦᱚᱲ ᱫᱚ ᱦᱟᱸᱜ ᱩᱱᱟᱹᱜ ᱵᱟᱝ ᱠᱚ ᱵᱟᱲᱟᱭᱟ, ᱞᱮᱠᱟ ᱦᱟᱹᱛᱤ ᱢᱟᱠᱚ ᱢᱚᱴᱟ ᱜᱮ, ᱵᱟᱠᱚ ᱫᱟᱹᱲ ᱫᱟᱲᱮᱭᱟᱜᱼᱟ᱾ ᱱᱚᱣᱟ ᱫᱚ ᱟᱹᱰᱤ ᱵᱷᱩᱞ ᱡᱤᱱᱤᱥ ᱠᱟᱱᱟ᱾ ᱨᱤᱭᱮᱞᱤᱴᱤ ᱵᱟᱠᱚ ᱵᱟᱲᱟᱭ ᱠᱟᱜᱼᱟ᱾ ᱚᱠᱚᱭ ᱦᱟᱹᱛᱤ ᱞᱟᱜᱟ ᱠᱚᱭ ᱪᱟᱞᱟᱣ ᱠᱚᱜᱼᱟᱭ, ᱩᱱᱤ ᱫᱚ ᱵᱷᱟᱹᱜᱤ ᱴᱷᱤᱠᱮ ᱵᱟᱲᱟᱭᱟ ᱦᱟᱹᱛᱤ ᱚᱠᱟ ᱞᱮᱠᱟ ᱠᱚ ᱫᱟᱹᱲ ᱫᱟᱲᱮᱭᱟᱜᱼᱟ᱾ ᱦᱟᱹᱛᱤ ᱡᱩᱫᱤ ᱢᱤᱫ ᱫᱷᱟᱣ ᱟᱹᱪᱩᱨ ᱠᱚᱜᱼᱟᱭ ᱟᱨ ᱩᱱᱠᱩ ᱞᱟᱜᱟ ᱦᱚᱲ ᱢᱤᱫᱴᱟᱝ ᱦᱚᱸ ᱵᱟᱠᱚ ᱛᱟᱦᱮᱱᱟ, ᱡᱷᱚᱛᱚ ᱠᱚ ᱫᱟᱹᱲ ᱪᱟᱵᱟᱭᱟ᱾ ᱛᱮᱦᱮᱧᱟᱜ ᱯᱟᱜᱚ ᱠᱟᱹᱴᱤᱡ ᱠᱷᱟᱨᱟᱯ ᱧᱚᱜ ᱜᱮᱭᱟ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚ ᱱᱚᱣᱟ ᱵᱟᱹᱫᱽ ᱫᱷᱟᱨᱮ ᱥᱮᱱᱤᱧ ᱦᱮᱡ ᱞᱮᱱᱟ, ᱫᱚᱢᱮ ᱡᱳᱨᱮ ᱫᱟᱜᱮᱫ ᱛᱟᱦᱮᱸᱜ ᱟᱭ ᱱᱤᱭᱟᱹ ᱢᱟᱲᱟᱝ ᱨᱮ, ᱱᱟᱥᱮᱱᱟᱜ ᱮ ᱯᱷᱟᱨᱪᱟ ᱞᱮᱫᱼᱟᱭ, ᱚᱱᱟ ᱠᱷᱟᱹᱛᱤᱨ ᱱᱚᱛᱮᱧ ᱦᱮᱡ ᱞᱮᱱᱟ᱾ ᱱᱤᱛᱚᱜ ᱟᱨᱦᱚᱸ ᱫᱚᱢᱮ ᱡᱳᱨᱮ ᱫᱟᱜ ᱤᱫᱤᱭᱮᱫᱼᱟᱭ ᱵᱟᱹᱭ ᱵᱟᱹᱭᱛᱮ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾